ᱡᱚᱦᱟᱨ ᱜᱮ ᱛᱚᱵᱮ, ᱟᱢᱟᱜ ᱱᱟᱥᱮ ᱠᱟᱹᱴᱤᱡ ᱩᱯᱨᱩᱢ ᱞᱟᱹᱭ ᱛᱟᱵᱚᱱ ᱢᱮ ᱟᱨ ᱢᱤᱫ ᱵᱟᱨ ᱠᱟᱛᱷᱟ, ᱢᱟᱱᱮ 1-2 ᱢᱤᱱᱤᱴ ᱵᱷᱤᱛᱨᱤ ᱨᱮ ᱟᱢᱟᱜ ᱠᱟᱛᱷᱟ ᱫᱚᱦᱚᱭ ᱛᱟᱵᱚᱱ ᱢᱮ ᱠᱷᱟᱴᱚ ᱢᱟᱪᱷᱟ᱾ ᱤᱧ ᱫᱚ ᱵᱤᱨᱮᱱᱫᱨᱚ ᱥᱚᱨᱮᱱ ᱟᱨ ᱤᱧ ᱫᱚ ᱡᱟᱢᱛᱟᱲᱟ ᱡᱮᱞᱟ ᱜᱮ ᱟᱨ ᱥᱩᱠᱡᱚᱲᱟ ᱟᱹᱛᱩ᱾ ᱛᱚᱵᱮ ᱱᱚᱰᱮ ᱛᱤᱦᱤᱧ ᱡᱟᱦᱟᱸ ᱦᱩᱭᱱᱟ, ᱡᱟᱦᱟᱸ ᱨᱮᱞᱤ ᱦᱩᱭᱱᱟ, ᱟᱨ ᱱᱚᱣᱟ ᱫᱚ ᱚᱱᱟ ᱡᱟᱦᱟᱸ ᱵᱟᱦᱨᱤ ᱵᱷᱟᱥᱟ ᱱᱚᱰᱮ ᱡᱷᱟᱲᱠᱷᱚᱸᱰ ᱨᱮᱠᱚ ᱞᱟᱹᱜᱩᱭᱮᱫᱟ, ᱱᱚᱣᱟ ᱵᱤᱨᱳᱫᱷ ᱨᱮ, ᱟᱨ ᱚᱱᱟ ᱥᱟᱶᱛᱮ ᱡᱟᱦᱟᱸ ᱱᱚᱰᱮ ᱵᱟᱦᱟᱞᱤ ᱨᱮ, ᱚᱱᱟ ᱱᱚᱠᱨᱤ ᱵᱟᱦᱟᱞᱤ ᱨᱮ ᱡᱟᱦᱟᱸ ᱟᱹᱣᱲᱤ ᱜᱮ ᱦᱩᱭᱩᱜ ᱠᱟᱱᱟ, ᱡᱟᱦᱟᱸ ᱠᱷᱟᱛᱤᱭᱟᱱ ᱟᱫᱷᱟᱨᱤᱛ ᱵᱟᱝ ᱦᱩᱭᱩᱜ ᱠᱟᱱᱟ, ᱛᱚ ᱚᱱᱟ ᱞᱟᱹᱜᱩ ᱦᱚᱪᱚᱭ ᱞᱟᱹᱜᱤᱫ ᱛᱮ ᱱᱚᱰᱮ ᱦᱩᱭᱱᱟ᱾ ᱛᱚᱵᱮ ᱱᱚᱰᱮ ᱟᱹᱰᱤ ᱱᱟᱯᱟᱭ ᱜᱮ ᱦᱩᱭᱱᱟ ᱟᱨ ᱥᱚᱨᱠᱟᱨ ᱴᱷᱮᱱ ᱢᱟᱝ ᱦᱩᱭᱱᱟ᱾ ᱟᱨ ᱱᱚᱣᱟ ᱦᱚᱸ ᱢᱮᱱ ᱦᱩᱭᱱᱟ, ᱡᱩᱫᱤ ᱥᱚᱨᱠᱟᱨ ᱵᱟᱭ ᱵᱟᱛᱟᱣᱟ, ᱛᱚᱵᱮ ᱟᱵᱚ ᱩᱱᱤ ᱵᱚᱱ ᱱᱤᱱᱟᱹᱜ ᱟᱱᱫᱳᱞᱚᱱ ᱵᱚ ᱡᱳᱨ ᱵᱚᱱ ᱟᱱᱫᱳᱞᱚᱱᱟ ᱡᱮ ᱩᱱᱤ ᱵᱚᱱ ᱢᱚᱡᱽᱵᱩᱨᱮᱭᱟ ᱟᱨ ᱚᱱᱟ ᱡᱮᱢᱚᱱ 1932 ᱨᱮᱱᱟᱜ ᱠᱷᱟᱛᱤᱭᱟᱱᱮ ᱞᱟᱹᱜᱩᱭ ᱟᱨ ᱚᱱᱟ ᱥᱟᱶᱛᱮ ᱡᱟᱦᱟᱸ ᱵᱟᱦᱨᱤ ᱵᱷᱟᱥᱟ ᱢᱮᱱᱟᱜᱼᱟ, ᱚᱱᱟ ᱦᱚᱸ ᱡᱮᱢᱚᱱ ᱱᱚᱰᱮ ᱠᱷᱚᱱ ᱚᱪᱚᱜ᱾ ᱪᱮᱫᱟᱜ ᱥᱮ ᱱᱚᱣᱟᱛᱮ ᱟᱹᱰᱤ ᱫᱤᱠᱠᱟᱛ ᱦᱩᱭᱩᱜ ᱠᱟᱱᱟ ᱟᱵᱚᱣᱟᱜ᱾ ᱵᱟᱦᱨᱤ ᱵᱷᱟᱥᱟ ᱱᱚᱰᱮ ᱦᱮᱡ ᱞᱮᱱᱠᱷᱟᱱ ᱱᱚᱰᱮᱱᱟᱜ ᱡᱟᱦᱟᱸ ᱵᱷᱚᱨᱛᱤ ᱯᱨᱚᱠᱨᱤᱭᱟ ᱨᱮ ᱡᱟᱦᱟᱸ ᱵᱟᱦᱨᱤ ᱵᱷᱟᱥᱟ ᱡᱟᱦᱟᱸᱭ ᱞᱟᱹᱜᱩ ᱠᱟᱫᱟ, ᱞᱟᱹᱜᱩᱭᱮᱫᱟ, ᱚᱱᱟ ᱡᱩᱫᱤ ᱦᱩᱭ ᱞᱮᱱᱠᱷᱟᱱ ᱩᱱᱠᱩ ᱵᱟᱦᱨᱮ ᱨᱮᱱ ᱡᱟᱦᱟᱸ ᱵᱤᱦᱟᱨᱤ ᱥᱮ ᱜᱩᱡᱽᱨᱟᱴᱤ ᱡᱟᱦᱟᱸᱭ ᱠᱚ ᱦᱤᱡᱩᱜ ᱠᱟᱱᱟ, ᱩᱱᱠᱩ ᱟᱠᱚᱣᱟᱜ ᱵᱷᱟᱥᱟ ᱛᱮ ᱮᱠᱡᱟᱢ ᱠᱚ ᱚᱞ ᱫᱟᱲᱮᱭᱟᱜᱼᱟ᱾ ᱟᱠᱚᱣᱟᱜ ᱵᱷᱟᱥᱟ ᱛᱮ ᱮᱠᱡᱟᱢ ᱠᱚ ᱚᱞ ᱫᱟᱲᱮᱭᱟᱜ ᱠᱷᱟᱡ, ᱪᱮᱫᱟᱜ ᱥᱮ ᱟᱵᱚ ᱫᱚᱵᱚ ᱠᱚᱢᱡᱳᱨ ᱜᱮᱭᱟ᱾ ᱟᱨ ᱚᱱᱟ ᱨᱮᱫᱚ ᱡᱟᱦᱟᱱ ᱦᱟᱹᱴᱤᱧ ᱫᱚ ᱵᱟᱹᱱᱩᱜᱼᱟ ᱡᱮ ᱵᱷᱳᱡᱽᱯᱩᱨᱤ ᱣᱟᱞᱟ ᱫᱚ ᱱᱤᱱᱟᱹᱜ ᱥᱤᱴ ᱠᱚ ᱧᱟᱢᱟ, ᱥᱟᱱᱛᱟᱞᱤ ᱣᱟᱞᱟ ᱫᱚ ᱱᱤᱱᱟᱹᱜ ᱥᱤᱴ ᱠᱚ ᱧᱟᱢᱟ, ᱠᱷᱚᱨᱛᱷᱟ ᱣᱟᱞᱟ ᱫᱚ ᱱᱤᱱᱟᱹᱜ, ᱚᱱᱟ ᱥᱤᱴ ᱫᱚ ᱦᱟᱹᱴᱤᱧ ᱫᱚ ᱵᱟᱹᱱᱩᱜᱼᱟ᱾ ᱠᱷᱟᱹᱞᱤ ᱱᱤᱭᱟᱹ ᱢᱮᱱᱟᱜᱼᱟ ᱡᱮ ᱢᱤᱫᱴᱮᱱ ᱯᱚᱫᱽ ᱨᱮ ᱢᱤᱫᱴᱮᱱ ᱯᱮᱯᱟᱨ ᱚᱱᱟ ᱟᱯᱱᱟ ᱪᱷᱮᱛᱨᱤᱭᱚ ᱵᱷᱟᱥᱟ ᱨᱮᱱᱟᱜ ᱛᱟᱦᱮᱱᱟ, ᱡᱟᱦᱟᱸ ᱟᱡ ᱮ ᱨᱚᱲ ᱮᱫᱟ ᱚᱱᱟ ᱨᱮᱱᱟᱜ᱾ ᱛᱚᱵᱮ ᱪᱮᱫ ᱪᱤᱠᱟᱹᱜᱼᱟ ᱱᱚᱝᱠᱟ ᱨᱮ ᱡᱮ ᱩᱱᱠᱩ ᱫᱚ ᱵᱮᱥᱤ ᱠᱚ ᱯᱟᱥᱚᱜᱼᱟ᱾ ᱟᱨ ᱪᱮᱫᱟᱜ ᱥᱮ ᱩᱱᱠᱩ ᱡᱟᱦᱟᱸ ᱥᱤᱞᱮᱠᱥᱚᱱ ᱠᱚᱢᱤᱴᱤ ᱢᱮᱱᱟᱜᱼᱟ, ᱡᱟᱦᱟᱸ ᱱᱚᱠᱨᱤ ᱨᱮᱱᱟᱜ ᱥᱤᱞᱮᱠᱥᱚᱱ ᱠᱚᱢᱤᱴᱤ, ᱚᱱᱟ ᱨᱮᱦᱚᱸ ᱩᱱᱠᱩ ᱵᱮᱥᱤ ᱢᱮᱱᱟᱜ ᱠᱚᱣᱟ᱾ ᱟᱨ ᱩᱱᱤ ᱨᱮᱱ ᱭᱟ ᱛᱚ ᱠᱟᱠᱟ ᱢᱮᱱᱟᱭᱟ, ᱭᱟ ᱛᱚ ᱢᱟᱢᱟ ᱵᱟᱵᱟ ᱢᱮᱱᱟᱭᱟ, ᱡᱟᱦᱟᱸᱭ ᱜᱮ ᱩᱱᱠᱩ ᱢᱮᱱᱟᱜ ᱠᱚᱣᱟ᱾ ᱛᱚ ᱱᱚᱝᱠᱟ ᱦᱚᱸ ᱦᱩᱭᱩᱜᱼᱟ ᱡᱮ ᱩᱱᱠᱩᱣᱟᱜ ᱠᱚᱥᱪᱮᱱ ᱛᱷᱚᱲᱟ ᱤᱡᱤ ᱠᱚ ᱥᱮᱴᱟ ᱟᱨ ᱟᱵᱚᱣᱟᱜ ᱠᱚᱥᱪᱮᱱ ᱦᱟᱨᱰ ᱜᱮ ᱛᱟᱦᱮᱱᱟ᱾ ᱟᱨ ᱱᱚᱝᱠᱟ ᱠᱟᱛᱮ ᱩᱱᱠᱩᱣᱟᱜ ᱜᱮ ᱡᱟᱫᱟ ᱵᱮᱦᱟᱞᱤ ᱦᱩᱭᱩᱜᱼᱟ᱾ ᱟᱨ ᱚᱱᱟ ᱥᱟᱶᱛᱮ ᱱᱚᱰᱮ ᱫᱚ ᱥᱟᱱᱛᱟᱞᱤ ᱵᱷᱟᱥᱟ ᱮᱨᱤᱭᱟ ᱠᱟᱱᱟ, ᱠᱷᱚᱨᱴᱷᱟ ᱵᱷᱟᱥᱟ ᱮᱨᱤᱭᱟ ᱠᱟᱱᱟ᱾ ᱟᱨ ᱡᱩᱫᱤ ᱚᱸᱰᱮᱱ ᱠᱚ ᱢᱟᱦᱟᱥᱚᱭ, ᱩᱱᱠᱩ ᱵᱤᱦᱟᱨ ᱨᱮᱱ ᱢᱟᱦᱟᱥᱚᱭ ᱱᱚᱰᱮ ᱠᱚ ᱦᱤᱡᱩᱜᱼᱟ, ᱵᱷᱳᱡᱽᱯᱩᱨᱤ ᱵᱷᱟᱥᱟ ᱨᱚᱲ ᱣᱟᱞᱟ, ᱟᱝᱜᱤᱠᱟ ᱵᱷᱟᱥᱟ ᱨᱚᱲ ᱣᱟᱞᱟ, ᱛᱚᱵᱮ ᱟᱵᱚᱣᱟᱜ ᱥᱠᱩᱞ ᱨᱮ ᱪᱟᱞᱟᱣ ᱠᱟᱛᱮ ᱵᱷᱳᱡᱽᱯᱩᱨᱤ ᱛᱮᱠᱚ ᱨᱚᱲᱟ, ᱟᱝᱜᱤᱠᱟ ᱛᱮᱠᱚ ᱨᱚᱲᱟ, ᱢᱟᱜᱷᱤ ᱛᱮᱠᱚ ᱨᱚᱲᱟ, ᱛᱚᱵᱮ ᱡᱟᱦᱟᱸ ᱟᱵᱚᱣᱟᱜ ᱡᱟᱦᱟᱸ ᱥᱟᱱᱛᱟᱞᱤ ᱵᱷᱟᱥᱟ ᱠᱟᱱᱟ, ᱚᱱᱟ ᱢᱟᱞᱚᱴ ᱤᱫᱤᱜᱼᱟ᱾ ᱟᱨ ᱢᱟᱞᱚᱴ ᱤᱫᱤ ᱞᱮᱱᱠᱷᱟᱱ ᱵᱟᱲᱟᱭ ᱜᱮᱭᱟᱵᱚᱱ ᱡᱮ ᱵᱷᱟᱥᱟ ᱟᱫ ᱮᱱᱟ, ᱟᱨ ᱟᱢᱟᱜ ᱦᱟᱥᱟ ᱟᱫ ᱮᱱᱟ, ᱥᱚᱝᱥᱠᱨᱤᱛᱤ ᱟᱫ ᱮᱱᱟ, ᱛᱚᱵᱮ ᱟᱢ ᱦᱚᱸᱢ ᱢᱟᱞᱚᱴ ᱮᱱᱟ᱾ ᱡᱮᱢᱚᱱ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱠᱟᱜᱼᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱛᱚᱵᱮ ᱱᱤᱭᱟᱹ ᱜᱮ ᱤᱧ ᱫᱚᱧ ᱢᱮᱱᱮᱫ ᱛᱟᱵᱚᱱᱟ, ᱱᱤᱭᱟᱹ ᱢᱮᱱ ᱠᱟᱛᱮ ᱤᱧ ᱢᱩᱪᱟᱹᱫ ᱮᱫᱟ᱾ ᱟᱹᱰᱤ ᱟᱹᱰᱤ ᱥᱟᱨᱦᱟᱣ᱾